ᱠᱟᱹᱱᱟᱹᱧ ᱭᱟ, ᱯᱟᱲᱦᱟᱜ ᱠᱟᱹᱱᱟᱹᱧ, ᱯᱟᱲᱦᱟᱜ ᱠᱟᱹᱱᱟᱹᱧ ᱭᱟ᱾ ᱮ ᱵᱟᱹᱵᱩ, ᱛᱤᱱᱟᱹᱜ ᱮᱢ ᱚᱞ ᱠᱮᱜᱼᱟ? ᱦᱳᱭ, ᱦᱳᱭ, ᱚᱞ ᱠᱮᱜᱼᱟ ᱭᱳ, ᱟᱹᱰᱤ ᱜᱟᱱᱤᱧ ᱚᱞ ᱠᱮᱜᱼᱟ ᱭᱳ, ᱟᱹᱰᱤ ᱜᱟᱱᱤᱧ ᱚᱞ ᱠᱮᱜᱼᱟ᱾ ᱵᱟᱹᱵᱩ? ᱦᱮᱸ᱾ ᱚᱞ ᱠᱮᱜᱼᱟ ᱛᱚ? ᱦᱳᱭ, ᱚᱞ ᱠᱟᱜᱼᱟ ᱱᱚᱰᱮ, ᱟᱹᱰᱤ ᱜᱟᱱᱤᱧ ᱚᱞ ᱠᱮᱜᱼᱟ᱾ ᱟᱹᱰᱤ ᱜᱟᱱ? ᱦᱳᱭ᱾ ᱱᱤᱱᱟᱹᱜ ᱜᱮᱢ ᱚᱞ ᱠᱟᱜ ᱫᱚ ᱵᱟ? ᱱᱤᱱᱟᱹᱜ ᱜᱮ? ᱦᱳᱭ᱾ ᱱᱤᱱᱟᱹᱜ ᱜᱤᱧ ᱚᱞ ᱠᱟᱜᱼᱟ᱾ ᱦᱟᱱᱛᱮ ᱠᱷᱚᱱᱟᱜ ᱚᱞ ᱠᱟᱜᱼᱟ? ᱦᱚᱸ, ᱱᱚᱛᱮ ᱫᱚ ᱦᱚᱞᱟ ᱨᱤᱧ ᱚᱞ ᱞᱮᱜᱼᱟ᱾ ᱱᱚᱣᱟ ᱱᱤᱛᱚᱜ ᱤᱧ ᱚᱞ ᱠᱮᱜᱼᱟ, ᱟᱨᱦᱚᱸ ᱱᱚᱝᱠᱟ ᱛᱮᱦᱚᱸ ᱤᱧ ᱚᱞᱟ, ᱰᱷᱮᱨ ᱧᱚᱜ ᱤᱧ ᱚᱞᱟ᱾ ᱟᱪᱪᱷᱟ, ᱛᱤᱱᱟᱹᱜ ᱜᱟᱱᱮᱢ ᱪᱮᱫ ᱠᱮᱜᱼᱟ? ᱪᱮᱫ ᱠᱮᱜ ᱤᱧ ᱰᱷᱮᱨ ᱜᱮ᱾ ᱟᱪᱪᱷᱟ, ᱢᱟᱥᱮ, ᱢᱟᱥᱮ, ᱛᱚᱵᱮ ᱥᱟᱱᱛᱟᱲ ᱛᱮ ᱰᱟᱠ ᱛᱟᱞᱟᱝ ᱢᱮ᱾ ᱥᱟᱱᱛᱟᱲ ᱛᱮ? ᱦᱮᱸ, ᱦᱮᱸ᱾ ᱦᱮᱸ? ᱦᱮᱸ᱾ ᱰᱟᱠᱟᱹᱧ ᱛᱚ? ᱪᱤᱠᱤ, ᱚᱞ ᱪᱤᱠᱤ᱾ ᱦᱳᱭ, ᱚᱞ ᱪᱤᱠᱤ᱾ ᱚ ᱚᱛ, ᱦᱮᱸ᱾ ᱚ ᱚᱛ ᱚᱜᱚᱢ ᱚᱞ᱾ ᱦᱮᱸ᱾ ᱟ ᱟᱠ ᱟᱡᱟᱢ ᱟᱹᱣ᱾ ᱦᱮᱸ᱾ ᱤ ᱤᱥ ᱤ ᱤᱧ ᱤᱨ᱾ ᱦᱮᱸ᱾ ᱩ ᱩᱪ ᱩᱫ ᱩᱲ ᱩᱭ᱾ ᱦᱮᱸ᱾ ᱦᱳᱭ, ᱦᱳᱭ, ᱵᱟᱲᱟᱭ ᱜᱮ᱾ ᱦᱮᱸ? ᱦᱳᱭ, ᱦᱳᱭ, ᱴᱷᱤᱠ ᱜᱮᱭᱟ᱾ ᱟᱨᱦᱚᱸ ᱵᱟᱹᱧ ᱞᱟᱹᱭ ᱪᱟᱵᱟ ᱠᱟᱜ᱾ ᱟᱨᱦᱚᱸ ᱞᱟᱹᱭ ᱪᱟᱵᱟ᱾ ᱮ ᱮᱯ ᱮᱱ ᱮᱱ ᱮᱲ, ᱦᱮᱸ᱾ ᱛᱟᱯᱚᱨᱮ ᱩ ᱩᱴ ᱩᱵ ᱩᱝ ᱩᱦ᱾ ᱦᱮᱸ, ᱵᱟᱰᱟᱭ ᱜᱮᱭᱟ ᱵᱮᱴᱟ ᱛᱤᱧ ᱫᱚ᱾ ᱦᱳᱭ, ᱵᱟᱰᱟᱭ ᱜᱮᱭᱟ ᱤᱧ ᱫᱚ, ᱡᱷᱚᱛᱚᱱᱟᱜ ᱤᱧ ᱵᱟᱰᱟᱭᱟ ᱤᱧ ᱫᱚ᱾ ᱱᱚᱣᱟ ᱠᱚᱫᱚᱧ ᱯᱟᱲᱦᱟᱣ ᱠᱟᱜᱼᱟ ᱟᱹᱰᱤ ᱫᱤᱱ ᱠᱷᱚᱱ, ᱱᱚᱣᱟ ᱠᱚᱫᱚᱧ ᱵᱟᱰᱟᱭᱟ᱾ ᱟᱪᱪᱷᱟ, ᱴᱷᱤᱠ ᱜᱮᱭᱟ᱾ ᱦᱮᱸ᱾ ᱩᱲᱤᱭᱟᱹ ᱛᱮ ᱰᱟᱠ ᱢᱮᱥᱮ, ᱚ᱾ ᱩᱲᱤᱭᱟᱹ ᱛᱮ, ᱦᱮᱸ? ᱦᱮᱸ᱾ ᱩᱲᱤᱭᱟᱹ ᱛᱤᱧ ᱰᱟᱠᱟ, ᱦᱮᱸ? ᱦᱮᱸ᱾ ଅ ଆ ହ୍ରସ୍ୱ ଦୀର୍ଘ ଉ ହ୍ରସ୍ୱ ଦୀର୍ଘ ରୁ ଋ ଏ ଐ ଔ ଔ କ ଖ ଗ ଘ ঙ ଚ ଛ ବର୍ଗ ଜ ଝ ଣ ଟ ଠ ଡ ଢ ମୂର୍ଦ୍ଧନ୍ୟ ଣ ତ ଥ ଦ ଧ ଦନ୍ତ୍ୟ ଲ ପ ଫ ବ ଭ ମ ଜ ର ଳ ବ ତାଲବ୍ୟ ଶ ମୂର୍ଦ୍ଧନ୍ୟ ଷ, ଦନ୍ତ୍ୟ ସ, ଅ କ୍ଷ ୟ ଲ ଅନୁସ୍କାର ବିସର୍ଗ ଚନ୍ଦ୍ର ବିନ୍ଦୁ। ᱮ ᱵᱟᱵᱟ ᱨᱮ, ᱚᱱᱟ ᱦᱚᱸᱢ ᱵᱟᱲᱟᱭ ᱜᱮᱭᱟ ᱵᱟᱵᱟ? ᱯᱩᱨᱟᱹᱧ ᱵᱟᱲᱟᱭᱟ ᱤᱧ ᱫᱚ, ᱱᱚᱣᱟ ᱠᱚᱫᱚ ᱵᱮᱥ ᱴᱷᱤᱠᱤᱧ ᱵᱟᱲᱟᱭᱟ᱾ ᱦᱤᱱᱫᱤ ᱛᱮ ᱵᱟᱲᱟᱭ, ᱦᱤᱱᱫᱤ ᱛᱮ? ᱦᱤᱱᱫᱤ ᱛᱮᱦᱚᱸᱧ ᱵᱟᱲᱟᱭᱟ, ᱞᱟᱹᱭ, ᱞᱟᱹᱭ᱾ ᱵᱟᱝᱟ, ᱵᱟᱝᱟ᱾ ᱵᱟᱹᱧ ᱞᱟᱹᱭᱟ᱾ ᱵᱟᱝᱞᱟ ᱛᱮ, ᱵᱟᱝᱞᱟ ᱛᱮ᱾ ᱵᱟᱝᱞᱟ ᱛᱮᱦᱚᱸᱧ ᱵᱟᱲᱟᱭᱟ, ᱞᱟᱹᱭ, ᱞᱟᱹᱭ᱾ ᱵᱟᱝᱟ, ᱵᱟᱝᱟ, ᱵᱟᱝᱟ᱾ ᱤᱝᱞᱤᱥ ᱛᱮ, ᱤᱝᱞᱤᱥ ᱛᱮᱢ ᱵᱟᱲᱟᱭᱟ? ᱤᱝᱞᱤᱥ ᱛᱮ ᱵᱟ? ᱦᱳᱭ᱾ ᱤᱝᱞᱤᱥ ᱛᱮ, ᱤᱝᱞᱤᱥ ᱛᱮ ᱦᱚᱸᱧ ᱵᱟᱲᱟᱭ ᱜᱮᱭᱟ, ᱵᱟᱲᱟᱭ ᱜᱮᱭᱟ, ᱦᱮᱸ᱾ ᱟᱪᱪᱷᱟ, ᱴᱷᱤᱠ ᱜᱮᱭᱟ ᱛᱚᱵᱮ, ᱮᱠ ᱫᱩᱭ ᱰᱟᱠ ᱢᱮᱥᱮ ᱤᱝᱞᱤᱥ ᱛᱮ, ᱚᱣᱟᱱ ᱴᱩ᱾ ᱮᱠ ᱫᱩᱭ ᱵᱟ? ᱦᱳᱭ, ᱚᱣᱟᱱ ᱴᱩ᱾ ᱚᱣᱟᱱ ᱴᱩ ᱵᱟ? ᱦᱳᱭ, ᱦᱳᱭ᱾ ᱤᱝᱞᱤᱥ ᱛᱮ ᱵᱟ? ᱦᱳᱭ, ᱦᱳᱭ᱾ ᱤᱝᱞᱤᱥ ᱛᱮ one two three, pussy is free. Four five six seven, ᱡᱟᱹᱯᱤᱫ ᱠᱷᱚᱱᱤᱧ ᱮᱵᱷᱮᱱ᱾ ᱵᱟᱹᱵᱩ, ᱚᱠᱟ ᱞᱮᱠᱟᱢ ᱰᱟᱠᱮᱜᱼᱟ ᱵᱟ? ᱰᱟᱠ ᱢᱮ, ᱵᱮᱥ ᱞᱮᱠᱟ ᱰᱟᱠ ᱢᱮ᱾ ᱟᱨᱦᱚᱸ ᱢᱮᱱᱟᱜ ᱜᱮᱭᱟ᱾ 8, 9, 10᱾ 8, 9, 10᱾ 8, 9, 10᱾ ᱤᱱᱟᱹ ᱜᱮᱢ ᱰᱟᱠᱮᱫ ᱫᱚ ᱵᱟᱹᱵᱩ᱾ ᱜᱟᱹᱥᱤᱡ ᱠᱮᱜᱼᱟᱭ ᱴᱚᱯᱮᱱ᱾ ᱴᱚᱯᱮᱱ, ᱴᱚᱯᱮᱱ, ᱴᱚᱯᱮᱱ ᱜᱟᱹᱥᱤᱡ ᱠᱮᱜᱼᱟ᱾ ᱴᱚᱯᱮᱱ ᱜᱟᱹᱥᱤᱡ ᱠᱮᱜᱼᱟ᱾ ᱴᱚᱯᱮᱱ ᱜᱟᱹᱥᱤᱡ ᱠᱮᱜᱼᱟ᱾ ᱦᱟᱯᱮ, ᱦᱟᱯᱮ, ᱪᱮᱫᱟᱜ ᱮᱢ ᱫᱟᱞᱤᱧ ᱠᱟᱱᱟ? ᱪᱮᱫ, ᱚᱱᱟ ᱫᱚ ᱪᱮᱫ ᱯᱟᱲᱦᱟᱣ ᱛᱟᱢ? ᱦᱮᱸ? ᱚᱱᱟ ᱫᱚ ᱪᱮᱫ ᱯᱟᱲᱦᱟᱣ ᱛᱟᱢ? ᱚᱱᱠᱟ ᱟᱞᱮ ᱴᱚᱯᱮᱱ ᱛᱮᱞᱮ ᱜᱚᱴᱟ ᱞᱮ ᱚᱱᱠᱟ ᱞᱟᱹᱭ ᱚᱱᱟ ᱫᱚ ᱴᱚᱯᱮᱱ ᱛᱟᱯᱮ ᱯᱮ ᱞᱟᱹᱭᱚᱜᱼᱟ, ᱱᱚᱰᱮ ᱤᱧᱮᱢ ᱰᱟᱠᱟᱧ ᱠᱟᱱ ᱫᱚ, ᱟᱭᱳ ᱠᱟᱹᱱᱟᱹᱧ ᱥᱮ ᱚᱠᱚᱭ ᱠᱟᱹᱱᱟᱹᱧ, ᱦᱮᱸ? ᱱᱚᱰᱮ ᱫᱚ ᱚᱱᱠᱟ ᱰᱟᱠ ᱫᱚ ᱵᱟᱝ ᱜᱟᱱᱚᱜᱼᱟ᱾ 1, 2, 3, ᱥᱟᱥᱟᱝ ᱚᱠᱟᱨᱮ ᱤᱭᱟᱹ ᱮᱵᱷᱮᱱ ᱦᱚᱪᱚᱭᱮᱫ ᱠᱚᱣᱟ, ᱯᱩᱥᱤ ᱮᱵᱷᱮᱱ ᱦᱚᱪᱚᱭᱮᱫ ᱠᱚᱣᱟ᱾ ᱯᱩᱥᱤ ᱯᱷᱤᱨᱤ᱾ ᱯᱩᱥᱤ ᱯᱷᱤᱨᱤ᱾ ᱥᱟᱥᱟᱝ ᱨᱤᱱ ᱫᱷᱤᱨᱤ ᱫᱚ ᱵᱟᱝᱟ, ᱯᱩᱥᱤ ᱯᱷᱤᱨᱤ᱾ ᱦᱳᱭ, ᱚᱱᱟ ᱥᱟᱥᱟᱝ ᱮᱢᱟ ᱢᱟᱞᱟᱝ ᱜᱮᱞᱟᱝ᱾ ᱢᱟᱲᱟᱝ ᱫᱚᱠᱚ ᱞᱟᱹᱭ ᱛᱟᱦᱮᱸᱜᱼᱟ 1, 2, 3 ᱥᱟᱥᱟᱝ ᱨᱤᱱ ᱫᱷᱤᱨᱤ᱾ ᱱᱮᱛᱟᱨ ᱫᱚ ᱟᱞᱮ ᱴᱚᱯᱮᱱ ᱛᱮᱞᱮ ᱞᱮ ᱵᱚᱫᱚᱞ ᱠᱟᱜᱼᱟ, ᱯᱩᱥᱤ ᱯᱷᱤᱨᱤ᱾ ᱦᱮᱸ, ᱯᱩᱥᱤ᱾ ᱦᱩᱲᱩ ᱨᱮ ᱯᱩᱥᱤ ᱤᱡ ᱠᱟᱛᱮ ᱯᱷᱤᱨᱤ ᱛᱮᱠᱚ ᱫᱟᱹᱲᱮᱜᱼᱟ᱾ ᱚᱱᱟ ᱠᱷᱟᱹᱛᱤᱨ ᱚᱱᱟ ᱞᱮ ᱢᱮᱥᱟ ᱠᱟᱜᱼᱟ ᱠᱟᱹᱴᱤᱡ᱾ ᱮᱢᱟ ᱢᱟᱞᱟᱝ ᱧᱮᱞᱟᱢ᱾ ᱚᱱᱟ ᱫᱚ ᱩᱱᱠᱩ ᱫᱚ ᱩᱠᱩ ᱩᱠᱩ ᱨᱮᱠᱚ ᱤᱡᱟ ᱥᱮ, ᱚᱱᱟ ᱟᱵᱚᱣᱟᱜ ᱦᱩᱲᱩ ᱨᱮ ᱤᱡ ᱞᱮᱫ ᱫᱚ ᱚᱱᱟ ᱯᱟᱪᱮ᱾ ᱦᱳᱭ, ᱦᱳᱭ᱾ ᱚᱱᱟ ᱩᱭᱦᱟᱹᱨ ᱜᱚᱫ ᱠᱟᱛᱮ ᱚᱱᱟ ᱜᱮ ᱞᱟᱹᱭ ᱜᱚᱫᱮᱜᱼᱟᱭ᱾ ᱪᱟᱞᱟᱣ ᱠᱟᱛᱮ ᱤᱥᱠᱩᱞ ᱨᱮ ᱯᱟᱪᱮ ᱚᱱᱟ ᱜᱮᱯᱮ ᱤᱭᱟᱹᱭᱮᱜᱼᱟ ᱵᱟᱝ? ᱵᱟᱝᱟ, ᱦᱮᱸ? ᱫᱟᱬᱟᱱ ᱡᱚᱠᱷᱚᱱ ᱚᱱᱠᱟ ᱞᱮ ᱞᱟᱹᱭᱟ᱾ ᱫᱟᱬᱟᱱ ᱡᱚᱠᱷᱚᱱ ᱥᱮ ᱢᱟᱥᱴᱩᱨ ᱥᱟᱢᱟᱝ ᱨᱮ ᱚᱱᱠᱟ ᱯᱮ ᱞᱟᱹᱭᱟ? ᱵᱟᱝᱟ, ᱵᱟᱝᱟ᱾ ᱟᱪᱪᱷᱟ, ᱴᱷᱤᱠ ᱜᱮᱭᱟ, ᱚᱱᱟ ᱪᱟᱵᱟᱭᱮᱱᱟ᱾ ABCD ᱰᱟᱠ ᱢᱮᱥᱮ᱾ ABCD? ᱦᱮᱸ, ᱦᱮᱸ᱾ ABCD᱾ ᱚᱲᱟᱜ ᱨᱮᱠᱚ ᱢᱤᱛᱟᱹᱧ ᱠᱟᱱᱟ ᱤᱡ ᱜᱤᱰᱤ᱾ ᱚᱠᱚᱭ ᱞᱟᱹᱭᱟᱫ ᱢᱮ? ᱚᱠᱚᱭ ᱞᱟᱹᱭᱟᱫ ᱢᱮ ᱤᱡ ᱜᱤᱰᱤ? ᱦᱮᱸ? ᱚᱠᱟᱨᱮ ᱚᱠᱚᱭ ᱤᱡ ᱠᱟᱜᱼᱟ? ᱦᱮᱸ? ᱚᱱᱠᱟ ᱞᱮ ᱞᱟᱹᱭᱟ᱾ ᱟᱢᱮᱢ ᱤᱡᱟ, ᱤᱧᱤᱧ ᱜᱤᱰᱤ ᱛᱟᱢᱟ? ᱟᱡ ᱠᱚ ᱞᱟᱹᱭᱟᱭ ᱠᱟᱱᱟ ᱤᱡ ᱜᱤᱰᱤ᱾ ᱵᱮᱥ ᱞᱮᱠᱟ ᱰᱟᱠ ᱢᱮ, ᱟᱨᱦᱚᱸ ᱰᱟᱠ ᱢᱮ᱾ ᱵᱮᱥ ᱞᱮᱠᱟ, ᱤᱱᱟᱹ ᱯᱚᱨᱮ, ᱦᱮᱸ? EFGHIJKL᱾ ᱛᱮᱦᱮᱧ ᱥᱠᱩᱞ ᱵᱟᱹᱧ ᱥᱮᱱᱚᱜᱼᱟ, ᱥᱮᱱᱚᱜ ᱟᱹᱧ ᱵᱚᱞ ᱠᱷᱮᱞ᱾ ᱵᱚᱞ ᱠᱷᱮᱞ, ᱵᱚᱞ ᱠᱷᱮᱞ, ᱵᱚᱞ ᱠᱷᱮᱞ᱾ ᱪᱟᱞᱟᱣ ᱛᱮ ᱪᱟᱞᱟᱜ ᱢᱮᱥᱮ, ᱠᱟᱴᱟ ᱠᱚᱞᱟᱝ ᱫᱟᱞ ᱨᱟᱹᱯᱩᱫ ᱠᱟᱜ ᱛᱟᱞᱟᱝ, ᱟᱠᱟ ᱠᱟᱜ ᱛᱟᱢᱟ, ᱵᱟᱲᱟᱭᱟᱢ ᱥᱟᱛᱮ ᱨᱮ᱾ ᱟᱫᱚ ᱚᱱᱟ ᱫᱚ ᱰᱟᱠ ᱨᱮ ᱢᱮᱱᱟᱜᱼᱟ ᱥᱮ ᱚᱱᱠᱟ? ᱰᱟᱠ ᱨᱮ ᱢᱮᱱᱟᱜᱼᱟ, ᱦᱮᱸ? ᱰᱟᱠ ᱚᱱᱠᱟ ᱠᱚ ᱰᱟᱠᱟ ᱵᱟ? ᱞᱚᱜᱚᱱ ᱟᱨᱦᱚᱸ ᱵᱮᱥ ᱞᱮᱠᱟ ᱰᱟᱠ ᱢᱮ᱾ ᱟᱨᱦᱚᱸ ᱵᱮᱥ ᱞᱮᱠᱟ, ᱦᱮᱸ? ᱦᱳᱭ᱾ MNOP, ᱦᱮᱸ? ᱥᱟᱵ ᱞᱮᱜ ᱟᱹᱧ ᱠᱟᱹᱯᱤ᱾ ᱠᱟᱹᱯᱤ? ᱚᱠᱟᱨᱮᱢ ᱧᱟᱢ ᱠᱮᱫ ᱠᱟᱹᱯᱤ? ᱦᱮᱸ? ᱚᱠᱟᱨᱮ? ᱫᱮᱠᱷᱟ, ᱚᱲᱟᱜ ᱫᱮᱠᱷᱟ᱾ ᱚᱲᱟᱜ ᱨᱮᱱᱟᱜ ᱠᱟᱹᱯᱤ᱾ ᱚᱲᱟᱜ ᱨᱮᱱᱟᱜ, ᱚᱱᱟ ᱠᱷᱮᱲᱚ ᱛᱮ ᱚᱠᱟᱛᱮᱢ ᱤᱫᱤᱭᱟ, ᱦᱮᱸ? ᱦᱮᱸ? ᱚᱱᱟ ᱫᱚ ᱥᱚᱛᱚ ᱥᱚᱛᱚ ᱠᱟᱹᱯᱤ ᱠᱟᱱᱟ, ᱚᱱᱟ ᱠᱷᱮᱲᱚᱱᱟᱢ ᱵᱩᱡᱷᱟᱹᱣᱮᱫᱼᱟ ᱵᱟᱝ? QRSTUVWXYZ᱾ ᱟᱞᱮ ᱥᱠᱩᱞ ᱨᱤᱱᱤᱡ ᱤᱧ ᱫᱚ ᱠᱟᱹᱱᱟᱹᱧ ᱦᱮᱰ᱾ ᱦᱮᱰ, ᱦᱮᱰ᱾ ᱥᱟ ᱠᱚ ᱦᱮᱰᱚᱜᱼᱟ ᱥᱮ ᱟᱢᱮᱢ ᱦᱮᱰᱚᱜᱼᱟ? ᱢᱟᱱᱮ ᱜᱤᱫᱽᱨᱟᱹ ᱵᱷᱤᱛᱤᱨ ᱨᱮ ᱫᱚ ᱤᱧ ᱠᱟᱹᱱᱟᱹᱧ ᱦᱮᱰ᱾ ᱚᱱᱟ ᱵᱟᱢ ᱞᱟᱹᱭᱟ ᱦᱮᱰ, ᱦᱮᱰᱚᱜ ᱠᱟᱹᱱᱟᱹᱧ᱾ ᱚᱱᱟ ᱫᱚ ᱚᱠᱚᱭ ᱯᱟᱲᱦᱟᱣ ᱠᱮᱫ ᱢᱮ? ᱚᱠᱚᱭ ᱢᱟᱥᱴᱟᱨ ᱚᱱᱠᱟᱭ ᱴᱷᱤᱠᱟᱹ ᱠᱮᱫ ᱢᱮ? ᱟᱞᱮ ᱞᱮ ᱪᱮᱫᱚᱜᱼᱟ ᱚᱱᱠᱟ᱾ ᱟᱯᱮ ᱯᱮ ᱪᱮᱫᱚᱜᱼᱟ, ᱢᱟᱥᱴᱟᱨ ᱢᱟ ᱛᱚ ᱵᱮᱥ ᱞᱮᱠᱟ ᱜᱮ ᱯᱟᱲᱦᱟᱣ᱾ ᱦᱳᱭ, ᱩᱱᱤ ᱫᱚ ᱵᱮᱥ ᱜᱮ ᱟᱯᱮ ᱯᱟᱲᱦᱟᱣ᱾ ᱪᱮᱫᱟᱜ ᱱᱚᱝᱠᱟ ᱯᱮ ᱪᱮᱫᱚᱜ ᱠᱟᱱᱟ, ᱦᱮᱸ? ᱟᱫᱚ ᱚᱱᱠᱟ ᱛᱚᱵᱮ ᱵᱟᱹᱧ ᱪᱮᱫᱚᱜᱼᱟ᱾ ᱵᱟᱝᱟ᱾ ᱦᱮᱸ? ᱵᱮᱥ ᱞᱮᱠᱟᱢ ᱪᱮᱫᱚᱜᱼᱟ ᱥᱮ ᱟᱢ ᱫᱚ? ᱵᱮᱥ ᱚᱱᱠᱟᱢ ᱞᱮᱠᱟ᱾ ᱯᱟᱲᱦᱟᱜ ᱛᱮ ᱟᱢ ᱫᱚ ᱪᱤᱠᱟᱹ ᱥᱮᱬᱟ ᱦᱚᱲᱮᱢ ᱵᱮᱱᱟᱜᱼᱟ, ᱵᱟᱹᱵᱩ? ᱦᱮᱸ, ᱦᱮᱸ᱾ ᱦᱳᱭ, ᱢᱤᱫᱴᱟᱝ ᱠᱟᱛᱷᱟᱧ ᱠᱩᱞᱤ ᱢᱮᱭᱟ, ᱦᱮᱸ? ᱦᱮᱸ᱾ ᱦᱤᱱᱫᱤ ᱛᱮ, ᱤᱝᱞᱤᱥ ᱛᱮ, ᱥᱟᱱᱛᱟᱲ ᱛᱮ, ᱵᱟᱝᱞᱟ ᱛᱮ, ᱩᱲᱤᱭᱟ ᱛᱮ, ᱪᱮᱫᱟᱜ ᱩᱱᱟᱹᱜ ᱵᱷᱟᱥᱟ ᱛᱮ ᱯᱟᱲᱦᱟᱣ ᱯᱮ ᱪᱮᱫ ᱦᱚᱪᱚᱧ ᱠᱟᱱᱛᱮ? ᱪᱮᱫ ᱠᱷᱟᱹᱛᱤᱨ? ᱦᱮᱸ? ᱚᱱᱟ ᱥᱟᱱᱛᱟᱲᱟᱜ ᱚᱞ ᱫᱚ, ᱦᱮᱸ᱾ ᱟᱵᱚ ᱚᱱᱟ ᱚ ᱚᱛ, ᱦᱮᱸ᱾ ᱚᱱᱟ ᱫᱚ ᱟᱵᱚ ᱥᱟᱶᱛᱟ, ᱪᱤᱠᱟᱹ ᱥᱟᱶᱛᱟ ᱚᱞ ᱠᱟᱱᱟ᱾ ᱦᱳᱭ, ᱥᱟᱱᱛᱟᱲ ᱦᱚᱲ ᱥᱟᱞᱟᱜ ᱨᱚᱯᱚᱲ ᱵᱟᱠᱷᱨᱟ᱾ ᱦᱳᱭ᱾ ᱟᱨ ᱩᱲᱤᱭᱟᱹ ᱵᱟᱝᱞᱟ ᱠᱚᱫᱚ? ᱩᱲᱤᱭᱟᱹ ᱵᱟᱝᱞᱟ ᱠᱚᱫᱚ ᱡᱟᱦᱟᱸ ᱥᱮᱱᱮᱢ ᱪᱟᱞᱟᱜᱼᱟ, ᱟᱢ ᱫᱚ ᱪᱮᱫ ᱥᱟᱱᱛᱟᱲ ᱛᱮᱢ ᱨᱚᱲ ᱟᱠᱚᱣᱟ? ᱚ, ᱫᱤᱠᱩ ᱛᱮ᱾ ᱫᱤᱠᱩ ᱛᱮᱢ ᱨᱚᱲ ᱟᱠᱚᱣᱟ᱾ ᱫᱤᱠᱩ ᱛᱮ᱾ ᱛᱟᱯᱚᱨᱮ ᱦᱤᱱᱫᱤ ᱫᱚ? ᱦᱤᱱᱫᱤ ᱫᱚ ᱚᱱᱟ ᱤᱭᱟᱹ ᱥᱮᱱᱮᱢ ᱪᱟᱞᱟᱜᱼᱟ, ᱵᱚᱢᱵᱮ ᱫᱤᱞᱞᱤ ᱡᱚᱠᱷᱚᱱᱮᱢ ᱪᱟᱞᱟᱜᱼᱟ, ᱦᱮᱸ᱾ ᱪᱟᱹᱠᱨᱤ ᱠᱚ, ᱦᱮᱸ᱾ ᱩᱱ ᱡᱚᱠᱷᱟᱜ ᱠᱚ ᱚᱱᱟ ᱠᱚᱨᱮ ᱠᱚ ᱨᱚᱲᱟ, ᱦᱮᱸ᱾ ᱩᱱᱠᱩ ᱥᱟᱞᱟᱜ ᱠᱚᱢ ᱨᱚᱯᱚᱲ ᱫᱟᱲᱮᱭᱟᱜᱼᱟ᱾ ᱦᱤᱱᱫᱤ ᱛᱮ ᱵᱟ? ᱦᱳᱭ᱾ ᱟᱨ ᱤᱝᱞᱤᱥ ᱫᱚ? ᱤᱝᱞᱤᱥ ᱫᱚ ᱯᱷᱚᱨᱮᱱ᱾ ᱯᱷᱚᱨᱮᱱ ᱵᱟ? ᱦᱮᱸ᱾ ᱠᱚ ᱮᱥᱮᱞ ᱮᱥᱮᱞ ᱦᱚᱲ᱾ ᱟᱨ ᱵᱟᱪᱮᱛᱟ, ᱩᱥᱩᱞ ᱩᱥᱩᱞ ᱠᱚ, ᱩᱥᱩᱞ ᱩᱥᱩᱞ ᱠᱚ, ᱯᱷᱚᱨᱮᱱᱟᱨ ᱩᱱᱠᱩ ᱥᱟᱞᱟᱜ ᱮᱢ ᱨᱚᱯᱚᱲᱟ ᱵᱟᱵᱟ᱾ ᱟᱨ ᱩᱱᱠᱩ ᱟᱯᱷᱨᱤᱠᱟ ᱠᱚᱨᱮᱱ ᱦᱮᱸᱫᱮ ᱦᱮᱸᱫᱮ ᱠᱚ᱾ ᱦᱳᱭ, ᱩᱱᱠᱩ ᱥᱟᱞᱟᱜ, ᱩᱱᱠᱩ ᱫᱚ ᱯᱷᱚᱨᱮᱱᱟᱨ ᱡᱷᱚᱛᱚ᱾ ᱩᱱᱠᱩ ᱥᱟᱞᱟᱜ ᱫᱚ ᱤᱝᱞᱤᱥ ᱛᱮ ᱨᱚᱯᱚᱲ᱾ ᱦᱳᱭ, ᱩᱱᱠᱩ ᱡᱮ ᱪᱮᱫ ᱞᱮᱠᱟ ᱴᱟᱥ ᱴᱩᱥ ᱠᱚ ᱨᱚᱯᱚᱲᱟ, ᱦᱳᱭ, ᱦᱳᱭ᱾ ᱚᱱᱠᱟᱢ ᱨᱚᱯᱚᱲᱟ᱾ ᱚ ᱦᱚ, ᱦᱚᱧ ᱵᱩᱡᱷᱟᱹᱣ ᱠᱮᱜᱼᱟ, ᱵᱩᱡᱷᱟᱹᱣ᱾ ᱪᱮᱫᱚᱜᱼᱟ, ᱡᱩᱫᱤ ᱵᱟᱢ ᱵᱟᱲᱟᱭ ᱠᱟᱜᱼᱟ, ᱟᱢ ᱢᱟᱢ ᱪᱟᱞᱟᱣ ᱠᱚᱜᱼᱟ, ᱪᱟᱦᱟᱵ ᱟᱛᱮᱢ ᱠᱚᱭᱚᱜ ᱠᱟᱜᱼᱟ, ᱟᱠᱚ ᱪᱮᱫ ᱯᱚᱛᱟᱨ ᱠᱚ ᱨᱚᱲᱟᱢᱟ, ᱟᱢ ᱞᱟᱹᱭᱟ ᱮᱜᱮᱨᱤᱧ ᱠᱟᱱᱟ ᱠᱚ, ᱫᱟᱞᱤᱧ ᱠᱟᱱᱟ ᱠᱚ᱾ ᱮᱭᱟ, ᱤᱭᱟᱹ ᱡᱮ ᱚᱠᱛᱚ ᱦᱩᱭᱱᱟ, ᱤᱧ ᱫᱚ ᱥᱠᱩᱞᱤᱧ ᱥᱮᱱᱚᱜᱼᱟ, ᱦᱳᱭ᱾ ᱥᱠᱩᱞᱮᱢ ᱪᱟᱞᱟᱜᱼᱟ? ᱦᱮᱸ᱾ ᱟᱪᱪᱷᱟ, ᱴᱷᱤᱠ ᱜᱮᱭᱟ, ᱞᱟᱡ ᱠᱚᱢᱟ ᱴᱩᱵᱩ ᱴᱩᱵᱩ ᱜᱮ ᱧᱮᱞᱚᱜ ᱠᱟᱱ ᱮᱱᱟᱝ ᱨᱤᱧ ᱡᱚᱢ ᱵᱤᱭᱟ ᱠᱟᱱᱟ᱾ ᱫᱟᱠᱟ ᱠᱚᱢ ᱡᱚᱢ ᱯᱷᱩᱞᱟᱹᱣ ᱠᱟᱱᱟ᱾ ᱚᱱᱟ ᱫᱩ ᱛᱚᱵᱮ᱾ ᱡᱷᱩᱞᱟᱹ ᱛᱮᱫ ᱚᱰᱚᱠᱟᱹᱧ ᱢᱮ, ᱵᱚᱥᱛᱟᱱᱤ ᱡᱷᱩᱞᱟᱹ, ᱟᱫᱚᱧ ᱥᱮᱱᱚᱜᱼᱟ᱾ ᱥᱚᱡᱽ ᱯᱟᱨᱪᱟᱜ ᱢᱮ, ᱦᱳᱭ᱾ ᱦᱮᱸ᱾ ᱵᱚᱥᱛᱟᱱᱤ ᱡᱷᱩᱞᱟᱹ ᱧᱚᱜ ᱟᱢ ᱠᱟᱱᱟ, ᱦᱮᱸ? ᱦᱳᱭ᱾